ᱨᱮ ᱯᱷᱟᱨᱥᱴ ᱴᱟᱭᱤᱢ ᱤᱧ ᱟᱢ ᱱᱤᱡᱮ ᱥᱟᱱᱛᱟᱲ ᱴᱷᱮᱱ ᱡᱟᱶᱟᱭᱚᱜ ᱢᱮ, ᱟᱢ ᱱᱤᱡᱮ ᱥᱟᱱᱛᱟᱲ ᱴᱷᱮᱱ ᱡᱟᱶᱟᱭᱚᱜ ᱢᱮ, ᱛᱚᱠᱷᱚᱱ ᱤᱧ ᱯᱟᱥᱮᱡ ᱤᱧ ᱱᱤᱛᱚᱜ ᱤᱧ ᱵᱩᱡᱽ ᱫᱟ ᱥᱮ, ᱛᱚᱠᱷᱚᱱ ᱥᱮ ᱟᱢ ᱥᱟᱯᱳᱨᱴ ᱠᱟᱛᱮ ᱟᱹᱰᱤ ᱵᱟᱹᱲᱤᱡ ᱤᱧ ᱠᱟᱹᱢᱤ᱾ ᱯᱩᱭᱞᱩ ᱨᱮ ᱥᱟᱱᱟᱢ ᱠᱚ ᱡᱚᱦᱟᱨ᱾ ᱛᱚ ᱫᱮᱞᱟᱱ ᱠᱟᱱ ᱛᱟᱦᱮᱱ ᱠᱤᱪᱷᱩ ᱜᱟᱱ ᱥᱟᱱᱛᱟᱞᱤ YouTube community and other social media platform ᱨᱮᱱᱟᱜ ᱱᱤᱭᱩᱡᱽ ᱮᱱᱰ ᱟᱯᱰᱮᱴ ᱤᱫᱤ ᱠᱟᱛᱮ ᱵᱚᱱ ᱵᱟᱲᱟᱭ ᱞᱮᱜᱮ᱾ ᱛᱚ ᱛᱮᱦᱮᱧᱟᱜ ᱯᱩᱭᱞᱩ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ ᱫᱤᱞᱞᱤ ᱨᱤᱱᱤᱡ CM Arvind Kejriwal ᱤᱫᱤ ᱠᱟᱛᱮ᱾ ᱱᱤᱛ ᱠᱷᱚᱵᱚᱨ ᱛᱟᱞᱟᱛᱮ ᱵᱟᱲᱟᱭᱚᱜ ᱠᱟᱱᱟ ᱡᱮ ᱛᱤᱱᱟᱹᱜ ᱜᱮ ᱤᱞᱮᱠᱥᱚᱱ ᱥᱟᱢᱟᱝ ᱨᱮ ᱦᱤᱡᱩᱜ ᱠᱟᱱᱟ, ᱩᱱᱟᱹᱜ ᱜᱮ BJP ᱟᱜ ᱵᱚᱦᱚᱜ ᱦᱟᱹᱥᱩ ᱛᱟᱭ ᱵᱟᱹᱲᱛᱤ ᱤᱫᱤᱜ ᱠᱟᱱᱟ᱾ ᱟᱨ ᱡᱟᱦᱟᱸᱭ ᱠᱚᱜᱮ BJP ᱨᱮᱠᱚ ᱡᱚᱭᱮᱱ ᱮᱫᱟ, ᱩᱱᱠᱩ ᱠᱚᱫᱚ ᱥᱟᱱᱟᱢ ᱠᱚ ᱦᱩᱭᱩᱜ ᱠᱟᱱᱟ ᱠᱚ ᱟᱹᱨᱩᱵ ᱛᱩᱨᱥᱤ ᱥᱟᱠᱟᱢ, ᱟᱨ ᱮᱴᱟᱜ ᱠᱚᱫᱚ ᱠᱚ ᱦᱩᱭᱩᱜ ᱠᱟᱱᱟ ᱫᱳᱥᱤ᱾ ᱡᱟᱦᱟᱸ ᱞᱮᱠᱟ ᱫᱚᱵᱚᱱ ᱵᱟᱲᱟᱭ ᱜᱮᱭᱟ ᱡᱮ ᱠᱤᱪᱷᱩ ᱫᱤᱱ ᱞᱟᱦᱟ ᱨᱮᱜᱮ ᱡᱟᱦᱟᱸ ᱫᱚ ᱡᱷᱟᱲᱠᱷᱚᱸᱰ ᱨᱤᱱᱤᱡ CM ᱦᱮᱢᱚᱱᱛ ᱥᱚᱨᱮᱱ ᱠᱚ ᱮᱨᱮᱥᱴ ᱞᱮᱫᱮ ᱛᱟᱦᱮᱸᱫ, ᱴᱷᱤᱠ ᱚᱱᱠᱟ ᱜᱮ ᱱᱤᱛ ᱧᱮᱞᱚᱜ ᱠᱟᱱᱟ ᱡᱟᱦᱟᱸ ᱫᱚ ᱫᱤᱞᱞᱤ ᱨᱤᱱᱤᱡ CM Kejriwal ᱠᱚ ᱡᱮᱦᱮᱞ ᱟᱠᱟᱫᱮᱭᱟ ᱥᱮ ᱮᱨᱮᱥᱴ ᱟᱠᱟᱫᱮᱭᱟ ᱠᱚ᱾ ᱮᱱᱠᱷᱟᱱ ᱪᱮᱫᱟᱜ ᱦᱮᱢᱚᱱᱛ ᱥᱚᱨᱮᱱ ᱠᱚ ᱮᱨᱮᱥᱴ ᱠᱮᱫᱮᱭᱟ? ᱪᱮᱫᱟᱜ ᱡᱟᱦᱟᱸᱭ ᱠᱚ BJP ᱨᱮ ᱢᱮᱱᱟᱜ ᱠᱚᱣᱟ ᱩᱱᱠᱩ ᱠᱚᱫᱚ ᱵᱟᱝ ᱠᱚ ᱮᱨᱮᱥᱴ ᱮᱫ ᱠᱚᱣᱟ ᱥᱮ ᱩᱱᱠᱩ ᱠᱚᱫᱚ ᱟᱹᱨᱩᱵ ᱛᱩᱨᱥᱤ ᱥᱟᱠᱟᱢ, ᱢᱮᱱᱠᱷᱟᱱ ᱮᱴᱟᱜ ᱠᱚᱫᱚ ᱪᱮᱫᱟᱜ ᱫᱳᱥᱤ? ᱛᱚ ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱚᱯᱤᱱᱤᱭᱚᱱ, ᱚᱵᱚᱥᱥᱳᱭ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱛᱚ ᱛᱮᱦᱮᱧ ᱱᱮᱠᱥᱴ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ ᱯᱚᱨᱟᱭᱱᱤ ᱥᱚᱨᱮᱱ ᱤᱫᱤ ᱠᱟᱛᱮ᱾ ᱱᱤᱛ ᱡᱟᱦᱟᱸ ᱞᱮᱠᱟ ᱵᱚᱱ ᱵᱟᱲᱟᱭ ᱜᱮᱭᱟ, ᱯᱚᱨᱟᱭᱱᱤ ᱥᱚᱨᱮᱱ ᱤᱫᱤ ᱠᱟᱛᱮ ᱫᱚᱢᱮ ᱛᱮᱫ ᱜᱮ ᱠᱚᱱᱴᱨᱳᱵᱷᱟᱨᱥᱤ ᱠᱨᱤᱭᱮᱴ ᱤᱫᱤᱜ ᱠᱟᱱᱟ᱾ ᱪᱮᱫᱟᱜ ᱥᱮ ᱡᱟᱦᱟᱸ ᱞᱮᱠᱟ ᱫᱚ ᱱᱚᱣᱟ ᱵᱷᱤᱰᱤᱭᱳ ᱨᱤᱧ ᱢᱮᱛᱟᱜ ᱵᱚᱱ ᱛᱟᱦᱮᱸᱱᱟ ᱡᱮ ᱯᱚᱨᱟᱭᱱᱤ ᱥᱚᱨᱮᱱ ᱥᱟᱱᱛᱟᱲ ᱨᱳᱥᱴᱟᱨ ᱠᱚ ᱥᱮ ᱥᱟᱱᱛᱟᱲ ᱠᱚᱲᱟ ᱠᱚ ᱤᱫᱤ ᱠᱟᱛᱮ ᱡᱟᱦᱟᱸ ᱞᱮᱠᱟᱭ ᱢᱮᱱ ᱟᱠᱟᱫᱟᱭ ᱡᱮ ᱥᱟᱱᱛᱟᱲ ᱠᱚᱲᱟ ᱠᱚ ᱪᱮᱫᱟᱜ ᱱᱤᱛ ᱠᱟᱛᱷᱟ ᱵᱟᱝ ᱠᱚ ᱨᱟᱠᱟᱵ ᱮᱫᱟ, ᱪᱮᱫᱟᱜ ᱱᱚᱝᱠᱟᱱᱟᱜ ᱣᱟᱨᱰ ᱠᱚ ᱵᱟᱝ ᱠᱚ ᱤᱭᱩᱡᱽ ᱮᱫᱟ, ᱩᱱᱠᱩ ᱨᱳᱥᱴᱟᱨ ᱠᱚᱠᱚ ᱚᱠᱟᱭᱮᱱᱟ, ᱱᱚᱝᱠᱟᱱᱟᱜ ᱠᱟᱛᱷᱟ ᱠᱚᱭ ᱢᱮᱱᱫᱟ ᱡᱮ ᱥᱟᱱᱛᱟᱲ ᱠᱚᱠᱚ ᱚᱠᱟᱭᱮᱱᱟ ᱱᱤᱛ ᱫᱚ, ᱞᱟᱡᱟ ᱠᱚ ᱵᱩᱡᱷᱟᱹᱣ ᱮᱫᱟ᱾ ᱛᱚ ᱱᱚᱝᱠᱟᱱᱟᱜ ᱠᱟᱛᱷᱟ ᱠᱚᱭ ᱢᱮᱱ ᱠᱮᱫᱟ᱾ ᱱᱚᱣᱟ ᱠᱚ ᱤᱫᱤ ᱠᱟᱛᱮ ᱜᱮ ᱱᱤᱛ ᱧᱮᱞᱚᱜ ᱠᱟᱱᱟ ᱫᱚᱢᱮ ᱡᱟᱹᱥᱛᱤ ᱠᱚ ᱨᱳᱥᱴ ᱮ ᱠᱟᱱᱟ᱾ ᱟᱨ ᱯᱷᱟᱭᱱᱟᱞᱤ ST Herald YouTube channel ᱢᱤᱫᱴᱟᱝ ᱢᱮᱱᱟᱜᱼᱟ, ᱟᱨ ᱚᱱᱟ ᱨᱮᱦᱚᱸ ᱱᱤᱛ ᱢᱤᱫ ᱵᱷᱤᱰᱤᱭᱳ ᱦᱮᱡ ᱟᱠᱟᱱᱟ, ᱡᱟᱦᱟᱸ ᱫᱚ ᱱᱤᱛ ᱟᱵᱚ ᱥᱠᱨᱤᱱ ᱨᱮᱵᱚᱱ ᱧᱮᱞ ᱫᱟᱲᱮᱭᱟᱜ ᱠᱟᱱᱟ, ᱡᱟᱦᱟᱸ ᱨᱮᱫᱚ ST Herald ᱱᱚᱣᱟ ᱯᱚᱭᱮᱱᱴ ᱠᱚ ᱤᱫᱤ ᱠᱟᱛᱮ ᱜᱮ ᱨᱳᱥᱴ ᱟᱠᱟᱫᱮᱭᱟ, ᱚᱱᱟ ᱥᱟᱶᱛᱮ ᱯᱟᱨᱵᱚᱛᱤ ᱦᱚᱸᱭ ᱨᱳᱥᱴ ᱛᱚᱨᱟ ᱟᱠᱟᱫᱮᱭᱟ᱾ ᱛᱚ ᱡᱟᱦᱟᱸᱭ ᱠᱚ ᱚᱱᱟ ᱯᱩᱨᱟᱹ ᱵᱷᱤᱰᱤᱭᱳ ᱧᱮᱞ ᱥᱟᱱᱟ ᱵᱚᱱᱟ, ᱞᱤᱝᱠ ᱰᱤᱥᱠᱨᱤᱯᱥᱚᱱ ᱨᱮ ᱢᱮᱱᱟᱜᱼᱟ, ᱥᱮᱱ ᱠᱟᱛᱮ ᱵᱚᱱ ᱧᱮᱞ ᱫᱟᱲᱮᱭᱟᱜᱼᱟ᱾ ᱱᱚᱣᱟ ᱥᱟᱶᱛᱮ ᱱᱤᱛ ᱧᱮᱞᱚᱜ ᱠᱟᱱᱟ ᱡᱟᱦᱟᱸ ᱫᱚ ᱞᱩᱨᱩᱜᱟᱹᱭ ᱤᱭᱩᱴᱤᱭᱩᱵ ᱪᱮᱱᱮᱞ ᱢᱮᱱᱛᱮ ᱢᱤᱫ ᱤᱭᱩᱴᱤᱭᱩᱵ ᱪᱮᱱᱮᱞ ᱛᱟᱦᱮᱸ ᱠᱟᱱᱟ, ᱱᱤᱛ ᱤᱭᱩᱴᱤᱭᱩᱵ ᱠᱷᱚᱱᱟᱜ ᱰᱤᱞᱤᱴ ᱟᱠᱟᱱᱟ᱾ ᱛᱚ ᱩᱱᱤ ᱜᱮ ᱢᱤᱫ ᱯᱷᱮᱥᱵᱩᱠ ᱨᱮ ᱵᱷᱤᱰᱤᱭᱳ ᱟᱯᱞᱳᱰ ᱟᱠᱟᱫᱟᱭ, ᱡᱟᱦᱟᱸ ᱨᱮᱫᱚ ᱯᱚᱨᱟᱭᱱᱤ ᱥᱚᱨᱮᱱ ᱤᱫᱤ ᱠᱟᱛᱮ ᱟᱭᱢᱟ ᱜᱟᱱ ᱠᱟᱛᱷᱟᱭ ᱢᱮᱱ ᱠᱮᱫᱟ, ᱚᱱᱟ ᱥᱟᱶᱛᱮ ᱟᱹᱰᱤ ᱠᱤᱪᱷᱩᱭ ᱢᱮᱱ ᱠᱮᱫᱟ᱾ ᱛᱚ ᱫᱮᱞᱟ ᱮᱱᱠᱷᱟᱱ ᱚᱱᱟ ᱵᱷᱤᱰᱤᱭᱳ ᱨᱮᱱᱟᱜ ᱜᱮ ᱢᱤᱫᱴᱟᱝ ᱦᱩᱰᱤᱧ ᱥᱟᱺᱦᱤᱡ ᱵᱷᱤᱰᱤᱭᱳ ᱠᱞᱤᱯ ᱤᱧ ᱫᱮᱠᱷᱟᱣ ᱟᱵᱚᱱ ᱠᱟᱱᱟ᱾ ᱱᱚᱣᱟ ᱵᱷᱤᱰᱤᱭᱳ ᱯᱚᱨᱟᱭᱱᱤ ᱥᱤᱝᱜᱟᱨ ᱟᱢ ᱞᱟᱹᱜᱤᱫ ᱤᱧ ᱵᱮᱱᱟᱣ ᱮᱫᱟ᱾ ᱛᱚ ᱱᱚᱣᱟ ᱵᱷᱤᱰᱤᱭᱳ ᱩᱱᱤ ᱜᱮ ᱥᱮᱭᱟᱨ ᱟᱭ ᱯᱮ᱾ ᱟᱢᱮᱢ ᱢᱮᱱᱫᱟ ᱡᱮ ᱫᱩᱢᱠᱟ ᱨᱮ ᱨᱮᱯ ᱦᱩᱭ ᱠᱟᱱᱟ, ᱚᱸᱰᱮ ᱟᱵᱚ ᱥᱟᱱᱛᱟᱲ ᱟᱹᱫᱤᱵᱟᱹᱥᱤ ᱨᱮᱱ ᱠᱚᱲᱟ ᱠᱚ ᱢᱤᱫᱴᱮᱱ ᱚᱱᱮ ᱵᱨᱟᱡᱤᱞ ᱨᱮᱱ ᱢᱤᱫᱴᱮᱱ ᱠᱩᱲᱤ ᱠᱚ ᱨᱮᱯ ᱠᱮᱫᱮᱭᱟ᱾ ᱱᱚᱣᱟ ᱟᱹᱰᱤ ᱵᱟᱹᱲᱤᱡ ᱡᱤᱱᱤᱥ ᱠᱟᱱᱟ᱾ ᱡᱟᱦᱟᱸᱭ ᱥᱟᱹᱥᱛᱤ ᱧᱟᱢ ᱩᱪᱤᱛ ᱩᱱᱠᱩ ᱥᱟᱹᱥᱛᱤ ᱠᱚ ᱧᱟᱢ ᱫᱟᱠᱚ, ᱡᱮᱞ ᱠᱟᱜ ᱠᱚᱣᱟ ᱠᱚ, ᱟᱨ ᱵᱟᱝ ᱟᱲᱟᱜ ᱩᱪᱤᱛ᱾ ᱱᱚᱣᱟ ᱤᱧ ᱵᱟᱹᱧ ᱠᱩᱥᱤᱭᱟᱜᱼᱟ ᱱᱚᱝᱠᱟᱱ ᱡᱤᱱᱤᱥ᱾ ᱛᱚ ᱟᱢ ᱡᱟᱦᱟᱸᱴᱟᱜ ᱟᱢᱮᱢ ᱢᱮᱱ ᱠᱟᱫᱟ, ᱦᱤᱱᱫᱤ ᱛᱮ ᱤᱱᱴᱟᱨᱵᱷᱤᱭᱩᱢ ᱮᱢ ᱠᱟᱫᱟ, ᱦᱤᱱᱫᱤ ᱛᱮ ᱵᱷᱤᱰᱤᱭᱳᱢ ᱵᱮᱱᱟᱣ ᱠᱟᱫᱟ, ᱦᱤᱱᱫᱤ ᱛᱮ ᱵᱷᱤᱰᱤᱭᱳᱢ ᱵᱮᱱᱟᱣ ᱠᱟᱫᱟ, ᱟᱨᱮᱢ ᱢᱮᱱᱫᱟ ᱡᱮ ᱟᱹᱫᱤᱵᱟᱹᱥᱤ ᱥᱚᱢᱟᱡᱽ ᱫᱚ ᱱᱚᱝᱠᱟᱱ ᱜᱮᱭᱟ, ᱦᱟᱱᱠᱟᱱ ᱜᱮᱭᱟ᱾ ᱛᱚ ᱟᱢ ᱫᱚ ᱚᱠᱟ ᱥᱚᱢᱟᱡᱽ ᱨᱮᱱ ᱠᱟᱱᱟᱢ? ᱟᱢ ᱱᱤᱡᱮ ᱱᱤᱡᱮ ᱛᱮᱜᱮᱢ ᱚᱯᱚᱢᱟᱱ ᱜᱚᱫᱟ᱾ ᱟᱢ ᱥᱟᱱᱛᱟᱞ ᱠᱟᱱᱟᱭ ᱵᱟᱲᱟᱭ ᱛᱮ ᱡᱟᱦᱟᱸᱭ ᱜᱚᱜᱚ ᱦᱚᱲ ᱢᱟ ᱥᱟᱱᱛᱟᱞ ᱛᱮ ᱤᱱᱴᱟᱨᱵᱷᱤᱭᱩ ᱵᱟᱭ ᱮᱢ ᱫᱟᱲᱮᱭᱟᱜᱼᱟ, ᱩᱱᱤ ᱟᱵᱟᱨ ᱥᱟᱱᱛᱟᱞᱮ ᱞᱮᱠᱷᱟᱜ ᱠᱟᱱᱟ᱾ ᱢᱟ ᱟᱨ ᱡᱚᱛᱚ ᱠᱷᱚᱱ ᱟᱵᱟᱨ ᱢᱤᱫᱴᱮᱱ ᱞᱟᱹᱴᱩ ᱠᱟᱛᱷᱟ ᱫᱚ ᱦᱩᱭᱩᱜ ᱠᱟᱱᱟ ᱡᱮ ᱪᱮᱫ ᱞᱟᱹᱭ ᱢᱮᱥᱮ, ᱢᱟᱱᱮ ᱩᱱᱤᱭ ᱢᱮᱱᱫᱟ ᱡᱮ ᱱᱚᱣᱟ ᱥᱚᱢᱟᱡᱽ ᱨᱮᱱ ᱦᱚᱲ ᱜᱮᱠᱚ ᱱᱚᱝᱠᱟᱱ ᱜᱮᱭᱟ, ᱟᱨ ᱮᱴᱟᱜ ᱥᱚᱢᱟᱡᱽ ᱨᱮᱱ ᱯᱟᱥᱮᱡ ᱠᱚ ᱟᱹᱰᱤ ᱠᱚ ᱵᱷᱟᱹᱜᱤ ᱜᱮᱭᱟ᱾ ᱟᱢ ᱢᱤᱫ ᱫᱤᱱ ᱡᱮᱦᱮᱞ ᱪᱟᱞᱟᱜ ᱢᱮ, ᱢᱤᱫ ᱫᱤᱱ ᱵᱷᱤᱡᱤᱴ ᱞᱟᱹᱜᱤᱫ ᱧᱮᱞ ᱢᱮ ᱚᱠᱟ ᱡᱟᱹᱛ ᱨᱮᱱ, ᱚᱠᱟ ᱠᱟᱥᱴ ᱨᱮᱱ ᱡᱟᱹᱥᱛᱤ ᱠᱨᱤᱢᱤᱱᱟᱞ ᱢᱮᱱᱟᱜ ᱠᱚᱣᱟ ᱡᱮᱦᱮᱞ ᱨᱮ ᱪᱟᱞᱟᱣ ᱠᱟᱛᱮ᱾ ᱜᱮᱭᱟᱱ ᱵᱟᱹᱱᱩᱜ ᱛᱟᱢᱟ, ᱵᱩᱫᱽᱫᱷᱤ ᱵᱟᱹᱱᱩᱜ ᱛᱟᱢᱟ, ᱪᱮᱫᱟᱜ ᱩᱞᱴᱟᱹ ᱯᱟᱞᱴᱟ ᱯᱮ ᱵᱷᱟᱥᱚᱱᱟ? ᱥᱟᱱᱛᱟᱞ ᱠᱟᱱᱟ ᱥᱟᱱᱛᱟᱞ, ᱟᱨ ᱟᱢ ᱥᱟᱱᱛᱟᱞ ᱠᱟᱱᱟᱢ, ᱥᱟᱱᱛᱟᱞᱤ ᱛᱮ ᱟᱢ ᱤᱱᱴᱟᱨᱵᱷᱤᱭᱩ ᱵᱟᱢ ᱮᱢ ᱫᱟᱲᱮᱭᱟᱜᱼᱟ, ᱦᱤᱱᱫᱤ ᱛᱮ ᱤᱱᱴᱟᱨᱵᱷᱤᱭᱩ ᱮᱢ ᱦᱩᱭᱩᱜ ᱠᱟᱱ ᱛᱟᱢᱟ᱾ ᱢᱟᱱᱮ ᱵᱩᱡᱷᱟᱹᱣ ᱫᱟᱢ ᱚᱠᱟ ᱞᱮᱠᱟᱱ ᱥᱟᱱᱛᱟᱞ ᱠᱟᱱᱟᱢ? ᱟᱢ ᱱᱤᱡᱮ ᱥᱟᱱᱛᱟᱲ ᱴᱷᱮᱡ ᱡᱟᱶᱟᱭᱚᱜ ᱢᱮ, ᱟᱢ ᱱᱤᱡᱮ ᱥᱟᱱᱛᱟᱲ ᱴᱷᱮᱡ ᱡᱟᱶᱟᱭᱚᱜ ᱢᱮ, ᱛᱚᱠᱷᱚᱱ ᱤᱧ ᱯᱟᱥᱮᱡ ᱤᱧ ᱱᱤᱛᱚᱜ ᱤᱧ ᱵᱩᱡᱽ ᱫᱟ ᱥᱮ, ᱛᱚᱠᱷᱚᱱ ᱥᱮ ᱟᱢ ᱥᱟᱯᱳᱨᱴ ᱠᱟᱛᱮ ᱟᱹᱰᱤ ᱵᱟᱹᱲᱤᱡ ᱤᱧ ᱠᱟᱹᱢᱤ ᱠᱟᱫᱟ᱾ ᱯᱚᱨᱟᱱᱤ ᱫᱚ ᱚᱠᱟᱴᱟᱜ ᱠᱚ ᱢᱮᱛᱟᱭᱟ? ᱵᱚ ᱣᱟᱞᱟ ᱠᱭᱟ? ᱦᱮᱸ, ᱩᱱᱤ ᱪᱷᱟᱯᱨᱤ ᱥᱤᱝᱜᱟᱨ᱾ ᱦᱮᱸ, ᱦᱮᱸ, ᱩᱱᱤ? ᱦᱮᱸ, ᱩᱱᱤ ᱟᱡ ᱵᱟᱹᱦᱩ᱾ ᱥᱟᱱᱛᱟᱞ ᱥᱚᱢᱟᱡᱽ ᱞᱮᱵᱮᱫ ᱵᱟᱹᱜᱤ ᱛᱮ ᱫᱟᱹᱲ ᱫᱟ ᱛᱚᱵᱮ ᱥᱟᱱᱛᱟᱞ ᱥᱚᱢᱟᱡᱽ, ᱥᱟᱱᱛᱟᱞ ᱥᱚᱢᱟᱡᱽ ᱟᱞᱵᱟᱞ ᱡᱤᱱᱤᱥ ᱯᱮ ᱠᱚᱨᱟᱣ ᱠᱷᱟᱡ ᱵᱟᱝ, ᱟᱵᱟᱨ ᱛᱟᱦᱞᱮ ᱵᱷᱤᱰᱤᱭᱳ ᱵᱮᱱᱟᱣ ᱦᱩᱭᱩᱜ ᱛᱤᱧᱟ᱾ ᱟᱵᱟᱨ ᱵᱟᱱᱟ ᱦᱚᱲ ᱞᱤᱧ ᱟᱹᱜᱩᱭᱟ, ᱵᱟᱱᱟ ᱦᱚᱲ ᱞᱤᱧ ᱟᱹᱜᱩᱭᱟ᱾ ᱟᱨᱚ ᱟᱹᱲᱤᱥ ᱞᱤᱧ ᱮᱜᱮᱨᱟ᱾ ᱮᱛᱚ ᱟᱹᱲᱤᱥ ᱤᱧ ᱮᱜᱮᱨ ᱢᱮᱭᱟ ᱵᱟᱝ, ᱢᱟᱱᱮ ᱪᱮᱫ ᱤᱧ ᱢᱮᱱᱟ, ᱟᱢ ᱚᱲᱟᱜ ᱠᱷᱚᱡ ᱵᱟᱨᱦᱮ ᱵᱟᱢ ᱩᱰᱩᱝ ᱫᱟᱲᱮᱭᱟᱜᱼᱟ᱾ ᱟᱨ ᱤᱧ ᱫᱚ ᱚᱱᱠᱟᱱ ᱦᱚᱲ ᱫᱚ ᱵᱟᱝ ᱠᱟᱹᱱᱟᱹᱧ, ᱵᱷᱤᱰᱤᱭᱳ ᱯᱮ ᱰᱤᱞᱤᱴ ᱦᱚᱪᱚᱭ ᱛᱤᱧᱟ, ᱪᱮᱱᱮᱞ ᱯᱮ ᱚᱴᱟᱝ ᱦᱚᱪᱚᱭ ᱛᱤᱧᱟ᱾ ᱱᱮ ᱦᱮᱡ ᱠᱟᱛᱮ ᱥᱳᱥᱟᱞ ᱢᱤᱰᱤᱭᱟ ᱨᱮ ᱢᱤᱫ ᱜᱷᱟᱹᱲᱤᱡ ᱢᱮᱱᱟ ᱡᱮ ᱪᱮᱱᱮᱞ ᱠᱚ ᱰᱤᱞᱤᱴ ᱦᱚᱪᱚ ᱠᱮᱫ ᱛᱤᱧᱟ, ᱪᱮᱱᱮᱞ ᱮᱢ ᱰᱤᱞᱤᱴ ᱦᱚᱪᱚᱭ ᱛᱤᱧᱟ, ᱟᱵᱟᱨ ᱪᱮᱱᱮᱞ ᱤᱧ ᱵᱮᱱᱟᱣᱟ ᱯᱷᱨᱤ, ᱵᱩᱡᱷᱟᱹᱣ? ᱤᱧ ᱨᱮᱦᱚᱸ ᱟᱢ ᱜᱮᱧ ᱮᱜᱮᱨ ᱢᱮᱭᱟ, ᱫᱤᱱᱟᱹᱢ ᱦᱤᱞᱳᱜ ᱤᱧ ᱮᱜᱮᱨ ᱢᱮᱭᱟ᱾ ᱱᱤᱭᱟᱹ ᱠᱚ ᱟᱞᱵᱟᱞ ᱡᱤᱱᱤᱥ ᱡᱩᱫᱤ ᱵᱟᱯᱮ ᱵᱚᱱᱫᱚ ᱞᱮᱠᱷᱟᱡ, ᱛᱟᱦᱞᱮ ᱚᱱᱟᱧ ᱞᱟᱹᱭ ᱛᱟᱞᱟᱝ ᱢᱮ, ᱪᱮᱱᱮᱞ ᱤᱧ ᱡᱷᱤᱡᱟ ᱟᱨ ᱟᱢ ᱜᱮ ᱫᱤᱱᱟᱹᱢ ᱦᱤᱞᱳᱜ ᱤᱧ ᱨᱳᱥᱴ ᱢᱮᱭᱟ᱾ ᱥᱟᱱᱛᱟᱞ ᱥᱚᱢᱟᱡᱽ ᱨᱮᱱᱟᱜ ᱡᱚᱠᱷᱚᱱ ᱵᱷᱤᱭᱩᱡᱽ ᱦᱤᱡᱩᱜ ᱟᱨ ᱵᱟᱝ ᱦᱤᱡᱩᱜ᱾ ᱥᱟᱱᱛᱟᱞ ᱥᱚᱢᱟᱡᱽ ᱨᱮᱱᱟᱜ ᱡᱚᱠᱷᱚᱱ ᱟᱢ ᱞᱮᱵᱮᱫ ᱵᱟᱹᱜᱤ ᱠᱟᱛᱮ ᱡᱚᱠᱷᱚᱱ ᱮᱴᱟᱜ ᱦᱚᱲ ᱴᱷᱮᱱ ᱫᱟᱹᱲ ᱤᱫᱤᱭᱮᱫᱟ, ᱥᱟᱱᱛᱟᱞ ᱥᱚᱢᱟᱡᱽ ᱵᱟᱹᱜᱤ ᱠᱟᱛᱮ ᱡᱚᱠᱷᱚᱱ ᱫᱤᱠᱩ ᱴᱷᱮᱱ ᱡᱟᱶᱟᱭ ᱫᱟᱹᱲ ᱤᱫᱤᱭᱮᱫᱟ, ᱴᱷᱤᱠ ᱟᱪᱷᱮ, ᱥᱟᱱᱛᱟᱞ ᱥᱚᱢᱟᱡᱽ ᱨᱮᱱᱟᱜ ᱢᱮᱱ ᱨᱮᱱᱟᱜ ᱠᱳᱱᱳ ᱤᱭᱟᱹ ᱜᱮ ᱵᱟᱹᱱᱩᱜ ᱛᱟᱢᱟ᱾ ᱚᱫᱷᱤᱠᱟᱨ ᱵᱟᱹᱱᱩᱜ ᱛᱟᱢᱟ᱾ ᱚᱫᱷᱤᱠᱟᱨ ᱜᱮ ᱵᱟᱹᱱᱩᱜ ᱛᱟᱢᱟ᱾ ᱟᱢ ᱦᱚᱲ ᱛᱮ ᱨᱚᱲ ᱵᱟᱢ ᱵᱟᱲᱟᱭᱟ, ᱦᱤᱱᱫᱤ ᱛᱮᱢ ᱨᱚᱲ ᱮᱫᱟ, ᱩᱱᱠᱩ ᱥᱮᱛᱟ ᱵᱟᱢ ᱧᱮᱞ ᱠᱟᱜ ᱠᱚᱣᱟ? ᱟᱹᱣᱲᱤ ᱠᱚ ᱵᱷᱩᱜᱟᱹᱜ, ᱵᱚ! ᱚᱱᱮ ᱚᱱᱠᱟᱱ ᱡᱩᱨᱤ ᱠᱟᱱᱟᱢ ᱟᱢ᱾ ᱥᱤᱝᱜᱟᱨ ᱪᱮᱠᱟᱛᱮᱢ ᱥᱤᱝᱜᱟᱨᱮᱢ ᱡᱚᱱᱢᱚ ᱟᱠᱟᱱ ᱠᱮ ᱡᱟᱱᱮ᱾ ᱤᱧ ᱥᱟᱱᱛᱟᱞᱤ ᱤᱱᱰᱟᱥᱴᱨᱤ ᱡᱩᱫᱤ ᱥᱟᱹᱨᱤᱱᱟᱜ ᱤᱧ ᱢᱮᱱᱫᱟ, ᱤᱧ ᱡᱮ ᱩᱱᱠᱩ ᱜᱮ ᱥᱤᱝᱜᱟᱨ ᱢᱤᱝᱜᱟᱨ ᱠᱚ ᱥᱤᱞᱮᱠᱴ ᱠᱚ, ᱚᱱᱠᱟᱱ ᱡᱩᱫᱤ ᱛᱟᱦᱮᱱ ᱠᱷᱟᱱ ᱵᱟᱝ ᱡᱤᱵᱚᱱ ᱨᱮ ᱪᱟᱱᱥ ᱵᱟᱹᱧ ᱧᱟᱢ ᱠᱚᱣᱟ᱾ ᱪᱮᱫ? ᱟᱹᱲᱤᱥ ᱪᱟᱵᱟ ᱠᱮᱫᱟ ᱠᱚ ᱱᱩᱠᱩ ᱜᱚᱜᱚ ᱦᱚᱲ᱾ ᱟᱨ ᱩᱱᱤ ᱢᱚᱧᱡᱩ, ᱟᱵᱟᱨ ᱩᱱᱤ ᱢᱩᱥᱞᱟᱹ ᱠᱚᱲᱟ ᱥᱮ ᱪᱤᱞᱤ ᱠᱚᱲᱟ ᱥᱮ ᱚᱠᱚᱭ ᱠᱚ ᱡᱮ ᱪᱟᱞᱟᱜ ᱠᱟᱱᱟ, ᱠᱳᱱᱳ ᱴᱷᱤᱠ ᱵᱟᱹᱱᱩᱜᱼᱟ, ᱠᱳᱱᱳ ᱢᱟᱱᱮ ᱵᱚᱦᱚᱜ ᱜᱮᱭᱟᱱ ᱴᱷᱤᱠ ᱜᱮ ᱵᱟᱹᱱᱩᱜ ᱠᱟᱫ ᱛᱟᱠᱚᱣᱟ ᱩᱱᱠᱩᱣᱟᱜ᱾ ᱪᱤᱞᱤ ᱠᱚ ᱠᱟᱱᱟ ᱠᱚ ᱱᱩᱠᱩ, ᱚᱠᱟ ᱠᱷᱚᱱ ᱠᱚ ᱡᱚᱱᱢᱚ ᱠᱟᱱᱟ ᱱᱩᱠᱩ, ᱱᱚᱝᱠᱟᱱ ᱟᱹᱰᱤ ᱵᱷᱩᱞ ᱵᱷᱟᱞ᱾ ᱟᱫᱚᱭ ᱢᱮᱱᱫᱟ ᱵᱚᱱᱫᱷᱩ ᱠᱟᱱ ᱛᱤᱧᱟ, ᱵᱚᱱᱫᱷᱩ, ᱢᱤᱫᱴᱮᱱ ᱵᱚᱱᱫᱷᱩ ᱠᱟᱱ ᱛᱟᱢᱟ, ᱦᱟᱝ? ᱟᱨ ᱵᱚᱱᱫᱷᱩ ᱵᱟᱠᱚ ᱵᱷᱟᱭᱨᱟᱞᱚᱜ᱾ ᱥᱟᱱᱛᱟᱲ ᱥᱚᱢᱟᱡᱽ ᱱᱤᱭᱮ ᱢᱤᱫᱴᱮᱱ ᱵᱷᱟᱹᱜᱤ ᱠᱟᱛᱷᱟ ᱵᱟᱯᱮ ᱞᱟᱹᱭ ᱫᱟᱲᱮᱭᱟᱜᱼᱟ, ᱢᱤᱫᱴᱮᱱ ᱵᱷᱟᱹᱜᱤ ᱰᱟᱦᱟᱨ ᱵᱟᱯᱮ ᱩᱫᱩᱜ ᱫᱟᱲᱮᱭᱟᱠᱚᱣᱟ ᱥᱟᱱᱟᱢ ᱥᱚᱢᱟᱡᱽ ᱨᱮᱱ ᱦᱚᱲ, ᱟᱨ ᱩᱞᱴᱟᱹ ᱯᱟᱞᱴᱟ ᱱᱚᱰᱮ ᱜᱮᱭᱟᱱ ᱯᱮ ᱮᱢᱚᱜᱼᱟ᱾ ᱜᱟᱹᱞᱛᱤ ᱦᱩᱭ ᱠᱟᱱᱟ, ᱴᱷᱤᱠ ᱜᱮᱭᱟ᱾ ᱱᱚᱣᱟ ᱯᱚᱨ ᱡᱩᱫᱤ ᱡᱟᱦᱟᱸᱭ ᱞᱤᱧ ᱧᱮᱞ ᱠᱚᱣᱟ ᱡᱮ ᱱᱚᱝᱠᱟ ᱟᱞᱵᱟᱞ ᱱᱚᱣᱟ ᱥᱟᱱᱛᱟᱲ ᱥᱚᱢᱟᱡᱽ ᱱᱤᱭᱮ ᱠᱚ ᱩᱞᱴᱟᱹ ᱯᱟᱞᱴᱟ ᱠᱚ ᱨᱚᱲᱟ, ᱪᱤᱠᱟ ᱠᱚᱣᱟ ᱞᱟᱝ? ᱟᱵᱟᱨ ᱞᱤᱧ ᱠᱟᱢ ᱵᱮᱠᱟ ᱟᱨ ᱫᱤᱱᱟᱹᱢ ᱦᱤᱞᱳᱜ ᱞᱤᱧ ᱨᱳᱥᱴ ᱯᱮᱭᱟ᱾ ᱛᱚ ᱛᱮᱦᱮᱧᱟᱜ ᱱᱮᱠᱥᱴ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ ᱯᱟᱹᱨᱥᱤ ᱢᱟᱱᱰᱤ ᱤᱫᱤ ᱠᱟᱛᱮ᱾ ᱱᱤᱛ ᱧᱮᱞᱚᱜ ᱠᱟᱱᱟ ᱯᱟᱹᱨᱥᱤ ᱢᱟᱱᱰᱤ ᱢᱤᱫ ᱟᱯᱰᱮᱴ ᱮ ᱮᱢ ᱠᱮᱫᱟ, ᱡᱟᱦᱟᱸ ᱨᱮᱫᱚᱭ ᱢᱮᱱ ᱮᱫᱟᱭ ᱡᱮ ᱟᱡᱟᱜ ᱡᱟᱦᱟᱸ ᱤᱭᱩᱴᱤᱭᱩᱵ ᱪᱮᱱᱮᱞ ᱢᱮᱱᱟᱜ ᱛᱟᱭᱟ, ᱚᱱᱟᱨᱮ ᱟᱡ ᱵᱞᱚᱜ ᱵᱷᱤᱰᱤᱭᱳᱭ ᱟᱯᱞᱳᱰᱟᱭ᱾ ᱟᱨ ᱯᱷᱟᱥᱴ ᱴᱟᱭᱤᱢ ᱢᱤᱫᱴᱟᱝ ᱵᱞᱚᱜ ᱵᱷᱤᱰᱤᱭᱳ ᱦᱚᱸᱭ ᱟᱯᱞᱳᱰ ᱟᱠᱟᱫᱟᱭ, ᱚᱱᱟ ᱥᱟᱶᱛᱮ ᱰᱮᱞᱤ ᱵᱞᱚᱜ ᱮ ᱮᱢᱟᱭ ᱥᱮ ᱚᱠᱟ ᱞᱮᱠᱟ ᱵᱞᱚᱜ ᱮ ᱮᱢᱟᱭ, ᱚᱱᱟ ᱢᱟ ᱵᱟᱭ ᱢᱮᱱ ᱟᱠᱟᱫᱟᱭ ᱥᱮ ᱡᱟᱦᱟᱸ ᱞᱮᱠᱟᱱᱟᱜ ᱵᱟᱭ ᱠᱚᱱᱯᱷᱟᱨᱢ ᱟᱠᱟᱫᱟ᱾ ᱛᱚ ᱡᱟᱦᱟᱸ ᱞᱮᱠᱟᱱᱟᱜ ᱟᱯᱰᱮᱴ ᱡᱩᱫᱤ ᱦᱤᱡᱩᱜ ᱠᱷᱟᱱ, ᱤᱧ ᱚᱵᱚᱥᱥᱳᱭ ᱤᱧ ᱵᱟᱲᱟᱭ ᱦᱚᱪᱚ ᱵᱚᱱᱟ᱾ ᱱᱚᱣᱟ ᱥᱟᱶᱛᱮ ᱯᱟᱹᱨᱥᱤ ᱢᱟᱱᱰᱤ ᱪᱮᱫ ᱟᱯᱰᱮᱴ ᱮ ᱮᱢ ᱮᱫᱟᱭ, ᱪᱮᱫ ᱮ ᱢᱮᱱ ᱮᱫᱟᱭ, ᱛᱚ ᱫᱮᱞᱟ ᱮᱱᱠᱷᱟᱱ ᱚᱱᱟ ᱵᱷᱤᱰᱤᱭᱳ ᱨᱮᱭᱟᱜ ᱜᱮ ᱢᱤᱫᱴᱟᱝ ᱦᱩᱰᱤᱧ ᱥᱟᱺᱦᱤᱡ ᱵᱷᱤᱰᱤᱭᱳ ᱠᱞᱤᱯ ᱤᱧ ᱫᱮᱠᱷᱟᱣ ᱟᱵᱚᱱ ᱠᱟᱱᱟ᱾ ᱟᱯᱮ ᱠᱚ ᱞᱟᱹᱜᱤᱫ ᱢᱤᱫ ᱨᱟᱹᱥᱠᱟᱹ ᱵᱮᱣᱨᱟ ᱟᱹᱜᱩ ᱠᱟᱛᱮᱧ ᱦᱮᱡ ᱥᱮᱴᱮᱨ ᱟᱠᱟᱱᱟ, ᱡᱟᱦᱟᱸ ᱫᱚ ᱱᱚᱣᱟ ᱠᱟᱱᱟ ᱡᱮ ᱤᱧᱟᱹᱜ ᱤᱭᱩᱴᱤᱭᱩᱵ ᱪᱮᱱᱮᱞ ᱨᱮ ᱯᱷᱟᱥᱴ ᱴᱟᱭᱤᱢ ᱤᱧ ᱵᱞᱚᱜ ᱤᱧ ᱟᱯᱞᱳᱰ ᱟᱠᱟᱫᱼᱟ᱾ ᱛᱚ ᱡᱟᱦᱟᱸᱭ ᱡᱟᱦᱟᱸᱭ ᱠᱚ ᱱᱤᱛ ᱫᱷᱟᱹᱵᱤᱡ ᱛᱮ ᱵᱞᱚᱜ ᱟᱹᱣᱨᱤ ᱵᱚᱱ ᱧᱮᱞᱟ, ᱞᱤᱝᱠ ᱫᱚ ᱤᱧᱟᱹᱜ ᱤᱱᱥᱴᱟᱜᱨᱟᱢ ᱟᱭᱰᱤ ᱨᱮᱱᱟᱜ ᱵᱟᱭᱳ ᱨᱮ ᱮᱢ ᱢᱮᱱᱟᱜᱼᱟ᱾ ᱪᱟᱞᱟᱣ ᱠᱟᱛᱮ ᱞᱚᱜᱚᱱ ᱞᱚᱜᱚᱱ ᱵᱞᱚᱜ ᱵᱚᱱ ᱧᱮᱞ ᱢᱟ ᱟᱨ ᱥᱟᱶᱛᱮ ᱠᱚᱢᱮᱱᱴ ᱠᱟᱛᱮ ᱵᱚᱱ ᱞᱟᱹᱭ ᱢᱟ ᱡᱮ ᱵᱞᱚᱜ ᱪᱮᱫ ᱞᱮᱠᱟ ᱵᱩᱡᱷᱟᱹᱣ ᱮᱱᱟ᱾ ᱢᱟ ᱛᱟᱦᱚᱞᱮ᱾ ᱛᱚ ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱚᱯᱤᱱᱤᱭᱚᱱ, ᱚᱵᱚᱥᱥᱳᱭ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱟᱨ ᱦᱮᱸ, ᱡᱟᱦᱟᱸᱭ ᱠᱚ ᱥᱟᱱᱛᱟᱞᱤ YouTube community and other social media platform ᱨᱮᱱᱟᱜ ᱱᱤᱭᱩᱡᱽ ᱡᱚᱛᱚ ᱠᱷᱚᱱᱟᱜ ᱞᱟᱦᱟ ᱨᱮ ᱵᱟᱲᱟᱭ ᱥᱟᱱᱟᱭᱮᱫ ᱵᱚᱱᱟ, ᱛᱚ ᱞᱚᱜᱚᱱ ᱥᱟᱺᱦᱤᱡ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾